ᱦᱟᱭ ᱡᱚᱛᱚ ᱠᱚ ᱡᱚᱭ ᱢᱟᱹᱥᱤ᱾ ᱤᱧ ᱜᱮ ᱥᱨᱤ ᱨᱚᱧᱡᱤᱛ ᱠᱩᱢᱟᱨ ᱴᱩᱰᱩ ᱟᱯᱮ ᱥᱟᱢᱟᱝ ᱨᱮ ᱢᱤᱫᱴᱮᱡ ᱵᱷᱤᱰᱤᱭᱳ, ᱢᱤᱫᱴᱮᱡ ᱵᱤᱥᱚᱭ ᱟᱹᱜᱩ ᱠᱟᱛᱮ ᱟᱯᱮ ᱥᱟᱢᱟᱝ ᱨᱮᱧ ᱦᱮᱡ ᱟᱠᱟᱱᱟ᱾ ᱥᱟᱹᱨᱤᱜᱮ ᱫᱩᱞᱟᱹᱲᱤᱭᱟᱹ ᱵᱚᱭᱦᱟ ᱠᱚ, ᱛᱤᱱᱟᱹᱜ ᱵᱚᱱ ᱠᱚᱭ ᱡᱚᱝ ᱠᱟᱱᱟ, ᱠᱟᱹᱭ ᱵᱟᱨ ᱟᱵᱚᱣᱟᱜ ᱠᱚᱭ ᱡᱚᱝ ᱵᱟᱝ ᱟᱸᱡᱚᱢᱚᱜ ᱠᱟᱱ ᱛᱟᱵᱚᱱᱟ᱾ ᱛᱤᱱᱨᱮ ᱡᱟᱦᱟᱸᱭ ᱨᱩᱣᱟᱹᱜ ᱠᱟᱱᱟᱭ, ᱛᱚ ᱤᱱᱨᱮ ᱚᱥᱩᱵᱤᱫᱷᱟ ᱨᱮ ᱩᱱᱤ ᱯᱟᱲᱟᱜ ᱠᱟᱱᱟ᱾ ᱛᱚ ᱚᱥᱩᱵᱤᱫᱷᱟ ᱨᱮ ᱯᱟᱲᱟᱜ ᱠᱟᱱ ᱠᱷᱟᱹᱛᱤᱨ ᱛᱮ ᱯᱨᱚᱵᱷᱩ ᱴᱷᱮᱱ ᱠᱚᱭᱮᱜ ᱠᱟᱱᱟᱭ᱾ ᱛᱚ ᱠᱟᱹᱭ ᱵᱟᱨ ᱱᱚᱝᱠᱟ ᱦᱩᱭᱩᱜ ᱠᱟᱱᱟ ᱡᱮ ᱟᱵᱚ ᱨᱩᱣᱟᱹᱜ ᱠᱟᱱᱟ ᱵᱚᱱ, ᱢᱮᱱᱠᱷᱟᱱ ᱟᱵᱚᱣᱟᱜ ᱠᱚᱭ ᱡᱚᱝ ᱫᱚ ᱵᱟᱝ ᱟᱸᱡᱚᱢᱚᱜ ᱠᱟᱱ ᱛᱟᱵᱚᱱᱟ᱾ ᱟᱨ ᱚᱱᱟ ᱠᱷᱟᱹᱛᱤᱨ ᱛᱮ ᱱᱚᱝᱠᱟ ᱦᱩᱭᱩᱜ ᱠᱟᱱᱟ ᱡᱮ ᱵᱟᱰᱟᱭᱮᱫ ᱠᱟᱱᱟ ᱵᱚᱱ ᱩᱢᱩᱠ ᱵᱤᱥᱣᱟᱹᱥᱤ ᱢᱮᱱᱟᱭᱟ ᱟᱨ ᱥᱮ ᱩᱢᱩᱠ ᱩᱢᱩᱠ ᱡᱟᱭᱜᱟ ᱨᱮ ᱢᱤᱫᱴᱮᱱ ᱠᱚᱭ ᱡᱚᱝ ᱵᱟᱲᱟ ᱟᱠᱚ ᱠᱟᱱᱟᱭ᱾ ᱛᱚ ᱚᱱᱠᱟᱱ ᱠᱚ ᱦᱚᱲ ᱴᱷᱮᱱ ᱵᱚᱱ ᱫᱟᱹᱲ ᱤᱫᱤᱭᱮᱫ ᱠᱟᱱᱟ ᱵᱚᱱ, ᱵᱤᱥᱣᱟᱹᱥᱤ ᱠᱚᱴᱷᱮᱱ, ᱟᱨ ᱵᱚᱱ ᱢᱮᱱᱮᱫ ᱠᱟᱱᱟ ᱡᱮ ᱤᱧ ᱧᱩᱛᱩᱢ ᱛᱮ ᱠᱚᱭ ᱡᱚᱝ ᱢᱮ, ᱡᱟᱛᱮ ᱤᱧ ᱚᱠᱟ ᱨᱩᱣᱟᱹ ᱨᱤᱧ ᱯᱟᱲᱟᱣ ᱟᱠᱟᱱ, ᱚᱥᱩᱵᱤᱫᱷᱟ ᱨᱤᱧ ᱯᱟᱲᱟᱣ ᱟᱠᱟᱱ, ᱥᱮ ᱤᱧ ᱨᱮ ᱚᱠᱟ ᱵᱟᱹᱲᱤᱡᱟᱜ ᱠᱚ ᱢᱮᱱᱟᱜ ᱠᱟᱹᱢᱤ, ᱡᱮ ᱱᱚᱣᱟ ᱠᱚ ᱤᱧ ᱴᱷᱮᱱ ᱠᱷᱚᱱ ᱚᱪᱚᱜᱚᱜ ᱥᱮ ᱤᱧ ᱠᱷᱚᱱ ᱯᱷᱮᱨᱟᱣ᱾ ᱛᱚ ᱟᱵᱚ ᱵᱚᱱ ᱵᱟᱲᱟᱭᱟ ᱡᱮ ᱠᱟᱹᱭ ᱵᱟᱨ ᱡᱮ ᱟᱵᱚ ᱵᱚᱱ ᱯᱟᱲᱦᱟᱣ ᱠᱟᱫᱟ ᱢᱟᱛᱷᱟᱭ 21 ᱨᱮᱱᱟᱜ 22, ᱚᱸᱰᱮ ᱢᱮᱱᱟᱜᱼᱟ, ᱡᱟᱦᱟᱱᱟᱜ ᱜᱮ ᱤᱧ ᱧᱩᱛᱩᱢ ᱛᱮ ᱠᱚᱭ ᱡᱚᱝ ᱯᱮ, ᱚᱱᱟ ᱨᱮᱱᱟᱜ ᱨᱩᱣᱟᱹᱲᱤᱧ ᱮᱢᱟ ᱯᱮ ᱜᱮᱭᱟ, ᱥᱮ ᱚᱱᱠᱟ ᱟᱵᱚ ᱵᱚᱱ ᱧᱟᱢᱮᱫ ᱠᱟᱱᱟ ᱵᱚᱱ᱾ ᱢᱮᱱᱠᱷᱟᱱ ᱤᱧᱤᱧ ᱢᱮᱱᱮᱫ ᱠᱟᱱᱟ, ᱟᱵᱚ ᱵᱚᱱ ᱵᱟᱲᱟᱭᱟ ᱡᱮ ᱡᱤᱥᱩ ᱢᱟᱹᱥᱤ ᱫᱚ ᱟᱵᱚᱨᱮᱱ ᱵᱟᱵᱟᱧᱪᱚᱭᱤᱡ ᱠᱟᱱᱟᱭ, ᱢᱮᱱᱠᱷᱟᱱ ᱮᱱᱦᱚᱸ ᱟᱵᱚ ᱠᱚᱭᱮᱫ ᱠᱟᱱᱟ ᱵᱚᱱ ᱡᱮ ᱡᱤᱥᱩ ᱢᱟᱹᱥᱤ ᱧᱩᱛᱩᱢ ᱛᱮ, ᱛᱚ ᱮᱱᱦᱚᱸ ᱟᱵᱚ ᱪᱮᱫᱟᱜ ᱵᱚᱱ ᱵᱩᱜᱤᱜ ᱠᱟᱱᱟ? ᱤᱧ ᱠᱟᱹᱭ ᱵᱟᱨ ᱱᱚᱣᱟ ᱠᱟᱛᱷᱟ ᱦᱩᱫᱤᱥ ᱛᱮᱧ ᱠᱚᱱᱯᱷᱤᱭᱩᱡᱽ, ᱢᱚᱛᱞᱚᱵ ᱦᱩᱫᱤᱥ ᱦᱩᱫᱤᱥ ᱛᱮᱧ ᱦᱩᱫᱤᱥ ᱞᱟᱸᱜᱟ ᱩᱛᱟᱹᱨᱚᱜᱼᱟ᱾ ᱤᱧᱟᱹᱜ ᱦᱚᱸ ᱠᱟᱹᱭ ᱵᱟᱨ ᱚᱱᱠᱟ ᱵᱟᱲᱟᱣ ᱟᱠᱟᱱ ᱛᱤᱧ, ᱤᱧ ᱠᱚᱭ ᱡᱚᱝ, ᱚᱱᱟ ᱠᱚᱭ ᱡᱚᱝ ᱨᱮ ᱨᱩᱣᱟᱹᱲ ᱵᱟᱹᱧ ᱧᱟᱢ ᱠᱟᱫᱟ᱾ ᱤᱧ ᱢᱮᱱᱟ, ᱪᱮᱫᱟᱜ ᱤᱧ ᱫᱚ ᱵᱟᱹᱧ ᱧᱟᱢᱮᱫ ᱠᱟᱱ? ᱤᱧ ᱨᱮ ᱪᱮᱫ ᱜᱟᱹᱞᱛᱤ ᱢᱮᱱᱟᱜᱼᱟ ᱥᱮ ᱪᱮᱫ? ᱪᱮᱫᱟᱜ ᱵᱟᱹᱧ ᱧᱟᱢᱮᱫ ᱠᱟᱱᱟ? ᱤᱧ ᱯᱷᱩᱞᱯᱷᱤᱞ ᱤᱥᱚᱨᱟᱜ ᱠᱟᱛᱷᱟᱧ ᱵᱟᱲᱟᱭ, ᱥᱮᱧ ᱢᱮᱱ ᱠᱮᱭᱟ, ᱫᱤᱥᱟᱹᱭᱟᱵᱚᱱ ᱡᱮ ᱡᱤᱥᱩ ᱢᱟᱹᱥᱤ ᱧᱩᱛᱩᱢ ᱛᱮ ᱠᱚᱭ ᱡᱚᱝ ᱢᱮ, ᱟᱢ ᱫᱚᱢ ᱵᱩᱜᱤᱜ ᱜᱮᱭᱟ᱾ ᱟᱨ ᱵᱚᱱ ᱧᱮᱞ ᱤᱫᱤ ᱞᱮᱠᱷᱟᱱ ᱢᱟᱛᱷᱟᱭ 6 ᱨᱮᱱᱟᱜ 8 ᱨᱮ, ᱚᱸᱰᱮ ᱱᱚᱝᱠᱟᱭ ᱢᱮᱱᱮᱫ ᱠᱟᱱᱟ ᱡᱮ, ᱮᱱᱛᱮ ᱟᱯᱮᱨᱮᱱ ᱵᱟᱵᱟ ᱫᱚ ᱟᱯᱮ ᱟᱹᱣᱨᱤ ᱯᱮ ᱠᱚᱭᱮ ᱨᱮᱜᱮ ᱟᱯᱮᱭᱟᱜ ᱡᱟᱹᱨᱩᱲᱟᱜ ᱠᱚᱭ ᱵᱟᱰᱟᱭᱟ᱾ ᱟᱵᱚ ᱵᱚᱱ ᱧᱮᱞ ᱠᱮᱫᱟ ᱡᱮ ᱱᱚᱰᱮ ᱢᱮᱱᱮᱫ ᱠᱟᱱᱟ ᱡᱮ ᱡᱤᱥᱩ ᱢᱟᱹᱥᱤ ᱫᱚ ᱟᱵᱚᱣᱟᱜ ᱠᱚᱭ ᱡᱚᱝ ᱨᱮ ᱡᱚᱛᱚᱭ ᱵᱟᱰᱟᱭ ᱛᱟᱵᱚᱱᱟ᱾ ᱟᱵᱚ ᱵᱚᱱ ᱵᱟᱰᱟᱭᱟ ᱥᱮᱨᱮᱧ ᱠᱚ 139 ᱨᱮ ᱢᱮᱱᱟᱜᱼᱟ, ᱟᱢᱟᱜ ᱫᱩᱲᱩᱵ ᱛᱤᱸᱜᱩᱱ ᱜᱤᱛᱤᱡ ᱫᱩᱲᱩᱵᱚᱜ ᱡᱚᱛᱚᱧ ᱵᱟᱰᱟᱭ ᱛᱟᱢᱟ᱾ ᱛᱚᱵᱮ ᱤᱧ ᱢᱮᱱᱮᱫ ᱠᱟᱱᱟ, ᱟᱨ ᱢᱤᱫᱴᱮᱡ ᱵᱤᱥᱚᱭ ᱨᱮ ᱱᱚᱝᱠᱟ ᱚᱞ ᱠᱟᱱᱟ, ᱚᱱᱟ ᱫᱚᱵᱚᱱ ᱧᱟᱢᱮᱫ ᱠᱟᱱᱟ ᱵᱚᱱ ᱯᱟᱹᱦᱤᱞ ᱯᱟᱛᱨᱟᱥ 3 ᱨᱮᱭᱟᱜ 12᱾ ᱚᱸᱰᱮ ᱯᱟᱲᱦᱟᱣ ᱞᱮᱠᱷᱟᱡ ᱚᱸᱰᱮᱢ ᱧᱟᱢᱟ, ᱮᱱᱛᱮ ᱯᱨᱚᱵᱷᱩᱣᱟᱜ ᱢᱮᱫ ᱫᱚ ᱫᱷᱚᱨᱚᱢ ᱦᱚᱲ ᱠᱚ ᱥᱮᱡ ᱢᱮᱱᱟᱜᱼᱟ ᱟᱨ ᱩᱱᱤᱭᱟᱜ ᱞᱩᱛᱩᱨ ᱫᱚ ᱩᱱᱠᱩᱣᱟᱜ ᱱᱮᱦᱚᱨ ᱥᱮᱡ, ᱢᱮᱱᱠᱷᱟᱱ ᱯᱨᱚᱵᱷᱩᱣᱟᱜ ᱢᱮᱫᱦᱟ ᱫᱚ ᱵᱟᱹᱲᱤᱡ ᱟᱜ ᱠᱟᱹᱢᱤ ᱠᱚ ᱩᱯᱚᱨ ᱛᱮ ᱢᱮᱱᱟᱜᱼᱟ᱾ ᱚᱸᱰᱮ ᱵᱚᱱ ᱧᱟᱢᱮᱫ ᱠᱟᱱᱟ ᱫᱷᱚᱨᱚᱢ ᱦᱚᱲ ᱠᱚ ᱥᱮᱡ ᱜᱮ ᱟᱭᱟᱜ ᱞᱩᱛᱩᱨ ᱫᱚ ᱢᱮᱱᱟᱜᱼᱟ, ᱩᱱᱤᱭᱟᱜ ᱠᱚᱭ ᱡᱚᱝ᱾ ᱟᱨ ᱵᱚᱱ ᱧᱟᱢ ᱠᱮᱫᱟ ᱵᱚᱱ ᱡᱮ ᱩᱱᱤᱭᱟᱜ ᱢᱮᱫᱦᱟ ᱫᱚ ᱩᱱᱠᱩ ᱟᱡᱨᱮᱱ ᱫᱷᱚᱨᱚᱢ ᱦᱚᱲ ᱠᱚ ᱥᱮᱡ ᱢᱮᱱᱟᱜᱼᱟ᱾ ᱢᱚᱛᱞᱚᱵ ᱡᱤᱥᱩ ᱢᱟᱹᱥᱤ ᱢᱮᱱᱟᱭᱟ ᱥᱮ ᱤᱥᱚᱨ ᱵᱟᱵᱟ ᱢᱮᱱᱟᱭᱟ, ᱩᱱᱤ ᱫᱚ ᱟᱵᱚ ᱫᱚ ᱡᱟᱣᱜᱮ ᱧᱮᱞᱮᱫ ᱵᱚᱱᱟᱭ, ᱛᱟᱺᱜᱤ ᱵᱚᱱᱟᱭ᱾ ᱠᱤᱱᱛᱩ ᱡᱚᱛᱚ ᱵᱚᱱ ᱵᱟᱰᱟᱭ ᱜᱮᱭᱟ ᱟᱵᱚ ᱤᱥᱚᱨ ᱵᱟᱵᱟ ᱧᱮᱞ ᱵᱚᱱᱟ, ᱮᱱᱦᱚᱸ ᱪᱮᱫᱟᱜ ᱠᱚᱭ ᱡᱚᱝ ᱫᱚ ᱵᱟᱝ ᱟᱸᱡᱚᱢᱚᱜ ᱠᱟᱱ ᱛᱟᱵᱚᱱᱟ? ᱫᱩᱞᱟᱹᱲ ᱵᱚᱭᱦᱟ ᱠᱚ, ᱢᱤᱫᱴᱮᱱ ᱜᱮᱦᱨᱟᱭ ᱨᱮ ᱦᱩᱫᱤᱥ ᱫᱚ ᱱᱚᱣᱟ ᱠᱟᱱ ᱜᱮᱭᱟ, ᱟᱵᱚ ᱵᱚᱱ ᱵᱟᱰᱟᱭᱟ ᱡᱮ ᱟᱵᱚ ᱛᱟᱞᱟᱨᱮ ᱟᱨ ᱤᱥᱚᱨ ᱵᱟᱵᱟ ᱛᱟᱞᱟᱨᱮ ᱢᱤᱫᱴᱮᱱ ᱡᱤᱱᱤᱥ ᱛᱟᱦᱮᱱᱟ, ᱡᱚ ᱥᱮ ᱛᱟᱦᱮᱱ ᱠᱟᱱᱟ, ᱚᱱᱟ ᱠᱷᱟᱹᱛᱤᱨ ᱛᱮ ᱩᱱᱤ ᱫᱚ ᱟᱵᱚ ᱪᱮᱫ ᱞᱮᱠᱟ ᱞᱟᱝ ᱢᱮᱱ ᱠᱮᱭᱟ, ᱟᱵᱚ ᱚᱠᱟ ᱵᱚᱱ ᱠᱚᱭᱮ ᱠᱟᱱ ᱚᱱᱟ ᱵᱟᱭ ᱮᱢᱟ ᱵᱚᱱ ᱠᱟᱱᱟ, ᱥᱮ ᱨᱩᱣᱟᱹᱲ ᱟᱵᱚ ᱵᱟᱵᱚᱱ ᱧᱟᱢᱮᱫ ᱠᱟᱱᱟ, ᱟᱵᱚ ᱴᱷᱮᱱ ᱯᱟᱯ ᱠᱟᱹᱭ᱾ ᱮᱱᱛᱮᱫ ᱛᱤᱱᱨᱮ ᱟᱵᱚ ᱴᱷᱮᱱ ᱠᱟᱹᱭ ᱛᱟᱦᱮᱱ ᱠᱟᱱᱟ, ᱛᱚ ᱤᱥᱚᱨ ᱵᱟᱵᱟ ᱫᱚ ᱚᱱᱟ ᱚᱠᱟᱴᱟᱜ ᱟᱢᱮᱢ ᱨᱩᱣᱟᱹᱲ ᱮᱢᱚᱜ, ᱚᱱᱟ ᱡᱤᱱᱤᱥ ᱫᱚ ᱟᱵᱚ ᱴᱷᱮᱱ ᱨᱤᱥᱤᱵᱷ ᱫᱟᱲᱮ ᱥᱮ ᱟᱢᱮ ᱮᱢᱟᱢ ᱠᱟᱱ, ᱚᱱᱟ ᱡᱤᱱᱤᱥ ᱫᱚ ᱵᱟᱝ ᱦᱩᱭᱩᱜ ᱠᱟᱱᱟ᱾ ᱟᱵᱚ ᱯᱨᱟᱭ ᱵᱚᱱ ᱵᱟᱲᱟᱭᱟ ᱤᱥᱚᱨᱟᱜ ᱠᱟᱛᱷᱟ ᱡᱟ ᱜᱮᱵᱚᱱ ᱟᱸᱡᱚᱢ ᱮᱫᱟ᱾ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨ ᱫᱷᱚᱨᱚᱢ ᱜᱮᱛᱮ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱟᱢᱟᱜ ᱠᱟᱹᱭ ᱠᱚᱫᱚ ᱟᱸᱜᱚᱪ ᱛᱟᱢ, ᱟᱢᱟᱜ ᱠᱟᱹᱭ ᱠᱚ ᱟᱸᱜᱚᱪ ᱛᱟᱢ, ᱟᱨ ᱯᱨᱚᱵᱷᱩ ᱫᱚ ᱫᱷᱚᱨᱚᱢ ᱥᱮ ᱫᱟᱭᱟ ᱛᱮ ᱠᱤᱥᱟᱹᱬ ᱜᱮᱛᱮ ᱟᱢ ᱫᱚ ᱟᱢᱟᱜ ᱠᱟᱹᱭ ᱤᱠᱟᱹᱭ ᱛᱟᱢᱟᱭ᱾ ᱚᱸᱰᱮ ᱚᱞ ᱢᱮᱱᱟᱜᱼᱟ᱾ ᱛᱚ ᱛᱤᱨᱮ ᱟᱵᱚ ᱠᱟᱹᱭ ᱵᱚᱱ ᱟᱸᱜᱚᱪᱮᱫ ᱠᱟᱱᱟ, ᱯᱨᱚᱵᱷᱩ ᱫᱚ ᱢᱤᱫᱴᱮᱡ ᱪᱟᱱᱥ, ᱢᱤᱫᱴᱮᱡ ᱰᱟᱦᱟᱨᱮ ᱧᱟᱢᱮᱫ ᱠᱟᱱᱟ ᱡᱮ ᱟᱢ ᱴᱷᱮᱡ ᱦᱤᱡᱩᱜ ᱨᱮᱱᱟᱜ, ᱟᱢᱮ ᱥᱟᱵ ᱢᱮᱭᱟ, ᱟᱢᱮ ᱥᱚᱱᱚᱛ ᱢᱮᱭᱟ, ᱥᱟᱯᱷᱟ ᱢᱮᱭᱟ, ᱟᱢᱟᱜ ᱠᱟᱹᱭ ᱫᱚᱭ ᱚᱪᱚᱜ ᱛᱟᱢᱟ᱾ ᱛᱚᱵᱮ ᱟᱹᱱᱤᱡ ᱜᱮ ᱟᱢ ᱫᱚ ᱟᱢᱟᱜ ᱠᱚᱭ ᱡᱚᱝ ᱨᱮᱭᱟᱜ ᱨᱩᱣᱟᱹᱲᱮᱢ ᱧᱟᱢ ᱮᱫᱟ᱾ ᱛᱚ ᱫᱩᱞᱟᱹᱲ ᱵᱚᱭᱦᱟ ᱠᱚ, ᱜᱮᱦᱨᱟᱭ ᱥᱮ ᱵᱤᱥᱮᱥ ᱫᱚ ᱱᱚᱣᱟ ᱠᱟᱱ, ᱤᱧ ᱫᱩᱧ ᱢᱮᱱᱮᱫ ᱠᱟᱱᱟ, ᱛᱤᱱᱨᱮ ᱟᱢ ᱴᱷᱮᱡ ᱯᱟᱯ ᱛᱟᱦᱮᱱ ᱠᱟᱱᱟ, ᱛᱚ ᱟᱢ ᱴᱷᱮᱡ ᱯᱨᱚᱵᱷᱩᱣᱟᱜ ᱨᱩᱣᱟᱹᱲ ᱫᱚ ᱟᱢ ᱴᱷᱮᱡ ᱵᱟᱝ ᱦᱤᱡᱩᱜᱼᱟ᱾ ᱢᱩᱪᱟᱹᱫ ᱨᱮ ᱱᱚᱣᱟ ᱜᱮ ᱨᱚᱲ ᱦᱚᱴᱚ ᱠᱟᱜ ᱠᱟᱱᱟ ᱟᱵᱚ ᱛᱟᱞᱟᱨᱮ, ᱵᱚᱞᱮ ᱠᱟᱹᱦᱛᱩᱠ 28 ᱨᱮᱭᱟᱜ 9, ᱫᱮᱞᱟ ᱵᱚᱱ ᱧᱮᱞ ᱞᱮᱜᱮ᱾ ᱡᱟᱦᱟᱸᱭ ᱟᱹᱱ ᱟᱸᱡᱚᱢ ᱠᱷᱚᱱ ᱟᱡᱟᱜ ᱞᱩᱛᱩᱨ ᱮ ᱥᱟᱦᱟᱲᱮᱫ ᱛᱟᱭ, ᱩᱱᱤᱭᱟᱜ ᱫᱚ ᱠᱚᱭᱡᱚᱝ ᱦᱚᱸ ᱠᱚᱭᱡᱚᱝ ᱦᱤᱨᱠᱷᱟᱹᱣᱟᱱᱟᱜ ᱠᱟᱱ ᱛᱟᱭᱟ᱾ ᱚᱠᱚᱭ ᱤᱥᱚᱨᱟᱜ ᱠᱟᱛᱷᱟᱭ ᱟᱸᱡᱚᱢᱮᱫ ᱠᱟᱱᱟ ᱥᱮ ᱵᱷᱟᱹᱜᱤ ᱥᱚᱢᱵᱟᱫ ᱥᱮ ᱫᱷᱮᱭᱟᱱᱮ ᱞᱟᱜᱟᱣᱮᱫ ᱠᱟᱱᱟ, ᱞᱩᱛᱩᱨ ᱨᱮ ᱮᱢᱮᱫ ᱠᱟᱱᱟᱭ, ᱛᱚ ᱚᱱᱠᱟᱱ ᱠᱚ ᱦᱚᱲᱟᱜ ᱠᱚᱭᱡᱚᱝ ᱜᱮ ᱯᱨᱚᱵᱷᱩ ᱫᱚ ᱪᱤᱠᱟᱭ ᱟᱸᱡᱚᱢᱮᱫ ᱠᱟᱱ ᱛᱟᱠᱚᱣᱟ, ᱚᱱᱟ ᱵᱚᱱ ᱧᱟᱢᱮᱫ ᱠᱟᱱᱟ᱾ ᱛᱚ ᱟᱵᱚ ᱪᱮᱫᱟᱜ ᱵᱟᱝ ᱯᱨᱚᱵᱷᱩᱣᱟᱜ ᱤᱥᱚᱨᱟᱜ ᱵᱟᱭᱵᱮᱞ ᱠᱟᱛᱷᱟ ᱵᱚᱱ ᱟᱸᱡᱚᱢᱟ? ᱟᱨ ᱛᱤᱨᱮ ᱜᱤᱨᱡᱟᱹ ᱵᱚᱱ ᱪᱟᱞᱟᱜᱼᱟ, ᱵᱷᱟᱹᱜᱤ ᱥᱚᱢᱵᱟᱫ ᱵᱚᱱ ᱟᱸᱡᱚᱢᱮᱫ ᱠᱟᱱᱟ, ᱩᱱᱨᱮ ᱫᱷᱮᱭᱟᱱ ᱵᱚᱱ ᱞᱟᱜᱟᱣᱟ, ᱛᱚᱵᱮ ᱟᱹᱱᱤᱡ ᱜᱮ ᱟᱵᱚᱣᱟᱜ ᱨᱩᱣᱟᱹᱲ ᱫᱚᱵᱚᱱ ᱧᱟᱢᱮᱫ ᱠᱟᱱᱟ᱾ ᱤᱧ ᱧᱩᱛᱩᱢ ᱛᱮ ᱡᱟᱦᱟᱱᱟᱜ ᱯᱮ ᱠᱚᱭ ᱞᱤᱧ ᱠᱷᱟᱱ ᱚᱱᱟᱧ ᱚᱱᱠᱟᱭᱟ᱾ ᱟᱨ ᱤᱧ ᱫᱚ ᱵᱟᱵᱟᱧ ᱠᱚᱭᱟ ᱟᱨ ᱩᱱᱤ ᱫᱚ ᱢᱤᱫᱴᱮᱱ ᱮᱴᱟᱜ ᱥᱚᱦᱚᱫ ᱤᱡ ᱮ ᱮᱢᱟ ᱯᱮᱭᱟ, ᱡᱟᱭᱡᱩᱜᱽ ᱟᱯᱮ ᱛᱩᱞᱩᱡ ᱛᱟᱦᱮᱱᱟ ᱢᱮᱱᱛᱮ᱾